ᱛᱮᱦᱮᱧ ᱱᱚᱜᱼᱚᱭ ᱡᱷᱟᱲᱜᱨᱟᱢ ᱨᱮᱭᱟᱜ ᱥᱟᱨᱠᱤᱴ ᱦᱟᱣᱩᱥ ᱨᱮ ᱡᱟᱦᱟᱸ ᱜᱟᱯᱟᱞᱢᱟᱨᱟᱣ ᱦᱩᱭᱮᱱ ᱫᱚ, National Commission for Scheduled Tribe ᱨᱮᱱᱟᱜ ᱯᱟᱦᱴᱟ ᱥᱮᱫ ᱠᱷᱚᱱ ᱡᱟᱦᱟᱸ ᱢᱟᱨᱛᱤ ᱠᱚᱠᱚ ᱦᱚᱦᱚᱣᱟᱫ ᱠᱚ ᱛᱟᱦᱮᱸᱜᱼᱟ, ᱚᱱᱟ ᱠᱚ ᱢᱩᱫᱽᱨᱮ ᱱᱚᱜᱼᱚᱭ ᱵᱚᱱ ᱧᱟᱢ ᱠᱟᱫ ᱠᱚᱣᱟ ᱦᱟᱸᱜ, ᱜᱚᱢᱠᱮ ᱠᱚᱴᱷᱮᱱ ᱠᱷᱚᱱ ᱢᱤᱫ ᱵᱟᱨ ᱠᱟᱛᱷᱟ ᱵᱚᱱ ᱞᱟᱹᱭᱟ᱾ ᱱᱚᱰᱮ ᱟᱹᱰᱤ ᱜᱚᱴᱟᱝ ᱥᱚᱝᱜᱚᱴᱷᱚᱱ ᱨᱮᱱ ᱢᱟᱨᱛᱤ ᱠᱚ ᱛᱟᱦᱮᱸ ᱠᱟᱱ ᱨᱮᱦᱚᱸ, ᱟᱥᱮᱠᱟ ᱨᱮᱱ ᱢᱩᱬᱩᱫ ᱜᱚᱢᱠᱮ ᱠᱚ ᱧᱟᱢ ᱦᱩᱭ ᱟᱠᱟᱱᱟ᱾ ᱱᱚᱰᱮ ᱰᱚᱠᱴᱚᱨ ᱥᱩᱵᱳᱫᱷ ᱦᱟᱸᱥᱫᱟ ᱜᱚᱢᱠᱮ ᱢᱮᱱᱟᱭᱟ, DS ᱜᱚᱢᱠᱮ, ᱢᱚᱫᱚᱱ ᱢᱳᱦᱚᱱ ᱵᱟᱥᱠᱮ ᱯᱨᱮᱥᱤᱰᱮᱱᱴ ᱜᱚᱢᱠᱮ ᱢᱮᱱᱟᱭᱟ, ᱵᱟᱵᱩᱞᱟᱞ ᱦᱟᱸᱥᱫᱟ, Santali Education Board Chairman, Head Office, Undivided Midnapore District ᱨᱤᱱᱤᱡ ᱥᱩᱛᱨᱮᱛ ᱜᱚᱢᱠᱮ ᱢᱟᱹᱱ ᱥᱤᱝᱨᱟᱹᱭ ᱢᱩᱨᱢᱩ ᱜᱚᱢᱠᱮ᱾ ᱯᱳᱭᱞᱳ ᱨᱮᱜᱮᱧ ᱪᱟᱞᱟᱜᱼᱟ ᱰᱚᱠᱴᱚᱨ ᱥᱩᱵᱳᱫᱷ ᱦᱟᱸᱥᱫᱟ ᱜᱚᱢᱠᱮ ᱴᱷᱮᱱ᱾ ᱛᱮᱦᱮᱧᱟᱜ ᱡᱟᱦᱟᱸ ᱡᱟᱦᱟᱸ ᱞᱟᱹᱭ ᱛᱮᱭᱟᱜ ᱥᱮ ᱜᱟᱞᱢᱟᱨᱟᱣ ᱛᱮᱭᱟᱜ ᱪᱮᱫ ᱪᱮᱫ ᱠᱚ ᱚᱸᱰᱮ ᱯᱮ ᱜᱟᱞᱢᱟᱨᱟᱣ ᱠᱮᱫᱟ, ᱠᱷᱟᱴᱚ ᱛᱮ ᱡᱩᱫᱤ ᱫᱤᱥᱚᱢ ᱦᱚᱲᱮᱢ ᱞᱟᱹᱭ ᱟᱵᱚᱱᱟ, ᱛᱟᱦᱚᱞᱮ ᱱᱟᱯᱟᱭᱚᱜᱼᱟ᱾ ᱡᱚᱦᱟᱨ, ᱤᱧ ᱰᱚᱠᱴᱚᱨ ᱥᱩᱵᱳᱫᱷ ᱦᱟᱸᱥᱫᱟ᱾ ᱛᱮᱦᱮᱧ ᱡᱷᱟᱲᱜᱨᱟᱢ ᱡᱮᱞᱟ ᱨᱮ ᱱᱚᱜᱼᱚᱭ ᱯᱳᱭᱞᱳ ᱵᱷᱟᱨᱚᱛ ᱫᱤᱥᱚᱢ ᱨᱮᱱᱟᱜ National Commission for Scheduled Tribe ᱨᱮᱱ ᱥᱚᱦᱮᱫ ᱠᱚ ᱫᱤᱥᱚᱢ ᱯᱷᱩᱨᱜᱟᱹᱞ ᱠᱟᱛᱮ ᱱᱚᱜᱼᱚᱭ ᱯᱳᱭᱞᱳ ᱱᱚᱰᱮᱱ ᱟᱹᱫᱤᱵᱟᱹᱥᱤ ᱠᱚ ᱥᱟᱶ ᱧᱟᱯᱟᱢ ᱠᱚ ᱦᱮᱡ ᱞᱮᱱᱟ᱾ ᱟᱫᱚ ᱚᱱᱟ ᱧᱟᱯᱟᱢ ᱨᱮ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱱᱤᱭᱚᱢ ᱞᱮᱠᱟᱛᱮ ᱱᱩᱠᱩ ᱫᱚ ᱡᱮᱦᱮᱛᱩ ᱨᱟᱥᱴᱨᱚᱯᱚᱛᱤ ᱫᱟᱨᱟ ᱮᱯᱚᱭᱮᱱᱴᱮᱰ ᱢᱮᱢᱵᱟᱨ ᱠᱟᱱᱟ ᱠᱚ, ᱱᱩᱠᱩ ᱫᱚ ᱟᱹᱫᱤᱵᱟᱹᱥᱤ ᱠᱚᱣᱟᱜ ᱥᱟᱱᱟᱢ ᱞᱮᱠᱟᱱ ᱨᱮᱸᱜᱮᱡ ᱨᱟᱵᱟᱝ ᱵᱟᱲᱟᱭ ᱤᱫᱤ ᱠᱟᱛᱮ ᱥᱚᱨᱟᱥᱚᱨᱤ ᱨᱟᱥᱴᱨᱚᱯᱚᱛᱤ ᱴᱷᱮᱱ ᱜᱮᱠᱚ ᱱᱟᱞᱤᱥ ᱠᱚ ᱮᱢᱟ᱾ ᱟᱫᱚ ᱚᱱᱠᱟ ᱞᱮᱠᱟᱛᱮ ᱨᱟᱥᱴᱨᱚᱯᱚᱛᱤᱭᱟᱜ ᱫᱚᱯᱛᱚᱨ ᱠᱷᱚᱱ ᱵᱤᱵᱷᱤᱱᱱᱚ ᱥᱚᱨᱠᱟᱨ ᱴᱷᱮᱱ ᱥᱮ ᱠᱮᱱᱫᱨᱚ ᱥᱚᱨᱠᱟᱨᱟᱜ ᱵᱤᱵᱷᱤᱱᱱᱚ ᱵᱤᱵᱷᱟᱜᱽ ᱨᱮ ᱚᱱᱟ ᱠᱚ ᱠᱩᱞᱟ᱾ ᱟᱫᱚ ᱦᱚᱸᱜᱼᱚ ᱱᱚᱝᱠᱟᱱ ᱠᱚᱢᱤᱥᱚᱱ ᱨᱮᱱ ᱵᱟᱨᱭᱟ ᱢᱮᱢᱵᱟᱨ ᱱᱚᱰᱮ ᱠᱤᱱ ᱦᱮᱡ ᱞᱮᱱᱟ, ᱢᱟᱱᱚᱛᱟᱱ ᱱᱤᱨᱩᱯᱚᱢ ᱪᱟᱠᱢᱟ ᱟᱨ ᱢᱤᱫᱴᱟᱝ ᱫᱚ ᱟᱥᱟ ᱞᱟᱠᱲᱟ, ᱰᱚᱠᱴᱚᱨ ᱟᱥᱟ ᱞᱟᱠᱲᱟ᱾ ᱟᱫᱚ ᱱᱩᱠᱤᱱ ᱵᱟᱨᱭᱟ ᱥᱚᱦᱮᱫ ᱠᱤᱱ ᱥᱟᱶᱛᱮ ᱟᱵᱚ ᱡᱷᱟᱲᱜᱨᱟᱢ ᱡᱮᱞᱟ ᱨᱮᱱ ᱟᱭᱢᱟ ᱢᱟᱨᱛᱮ ᱠᱚ ᱱᱚᱰᱮ ᱠᱚ ᱦᱚᱦᱚᱣᱟᱫ ᱠᱚ ᱛᱟᱦᱮᱸᱫ᱾ ᱟᱫᱚ ᱟᱵᱚ ᱥᱮᱢᱞᱮᱫ ᱠᱷᱚᱱ ᱦᱚᱸ ᱟᱞᱮ ᱞᱮ ᱛᱟᱦᱮᱸ ᱠᱟᱱᱟ᱾ ᱱᱚᱰᱮ ᱟᱵᱚᱭᱤᱡ ᱥᱤᱝᱨᱟᱹᱭ ᱢᱩᱨᱢᱩ ᱡᱮᱞᱟ ᱥᱮᱠᱨᱮᱴᱟᱨᱤ, ᱟᱵᱚᱭᱤᱡ ᱯᱨᱮᱥᱤᱰᱮᱱᱴ, ᱥᱴᱮᱴ ᱯᱨᱮᱥᱤᱰᱮᱱᱴ ᱢᱚᱫᱚᱱ ᱢᱳᱦᱚᱱ ᱵᱟᱥᱠᱮ, ᱤᱧ ᱡᱮᱱᱟᱨᱮᱞ ᱥᱮᱠᱨᱮᱴᱟᱨᱤ, ᱟᱨ ᱟᱵᱚᱭᱤᱡ ᱮᱰᱩᱠᱮᱥᱚᱱ ᱵᱳᱨᱰ ᱨᱤᱱᱤᱡ ᱪᱮᱭᱟᱨᱢᱮᱱ ᱵᱟᱵᱩᱞᱟᱞ ᱦᱟᱸᱥᱫᱟ᱾ ᱟᱫᱚ ᱚᱸᱰᱮ ᱜᱟᱞᱢᱟᱨᱟᱣ ᱨᱮ ᱟᱭᱢᱟ ᱠᱤᱪᱷᱩ ᱜᱮ ᱜᱟᱞᱢᱟᱨᱟᱣ ᱦᱩᱭᱱᱟ᱾ ᱟᱫᱚ ᱪᱮᱫ, ᱚᱸᱰᱮ ᱫᱚ ᱩᱱᱟᱹᱜ ᱦᱚᱲ ᱛᱚ ᱵᱮᱥᱤ ᱜᱷᱟᱹᱲᱤ ᱫᱚ ᱨᱚᱲ ᱨᱮᱱᱟᱜ ᱫᱟᱣ ᱫᱚ ᱵᱟᱠᱚ ᱧᱟᱢ ᱟᱠᱟᱫ ᱨᱮᱦᱚᱸ, ᱟᱥᱚᱞ ᱟᱥᱚᱞ ᱟᱵᱚ ᱠᱷᱚᱭ ᱛᱮᱱᱟᱜ ᱵᱚᱱ ᱠᱷᱚᱭ ᱦᱚᱴᱚ ᱠᱟᱫᱟ᱾ ᱡᱮᱢᱚᱱ ᱟᱵᱚ ᱯᱚᱪᱷᱤᱢ ᱵᱟᱝᱞᱟ ᱥᱮᱢᱞᱮᱫ ᱠᱷᱚᱱ ᱫᱚ ᱱᱚᱣᱟ ᱵᱚᱱ ᱞᱟᱹᱭ ᱠᱟᱫᱟ ᱡᱮ ᱥᱟᱱᱛᱟᱲᱤ ᱢᱤᱰᱤᱭᱟᱢ ᱥᱤᱠᱷᱱᱟᱹᱛ ᱮᱦᱚᱵ ᱟᱠᱟᱱ ᱨᱮᱦᱚᱸ ᱱᱚᱰᱮ ᱵᱳᱨᱰ ᱵᱟᱝ ᱛᱮᱭᱟᱨ ᱠᱟᱱᱟ᱾ 2008 ᱥᱟᱞ ᱠᱷᱚᱱ ᱪᱟᱞᱟᱜ ᱠᱟᱱᱟ ᱥᱟᱱᱛᱟᱲᱤ ᱢᱤᱰᱤᱭᱟᱢ, ᱟᱨ 2005 ᱠᱷᱚᱱ ᱥᱟᱱᱛᱟᱲᱤ ᱰᱤᱜᱽᱨᱤ ᱠᱳᱨᱥ ᱨᱮ, 2008 ᱠᱷᱚᱱ ᱥᱟᱱᱛᱟᱲᱤ ᱮᱢ.ᱮ᱾ ᱢᱮᱱᱠᱷᱟᱱ ᱱᱤᱛ ᱦᱟᱹᱵᱤᱡ ᱛᱮ ᱟᱞᱟᱫᱟ ᱮᱰᱩᱠᱮᱥᱚᱱ ᱵᱳᱨᱰ ᱵᱟᱝ ᱛᱮᱭᱟᱨ ᱟᱠᱟᱱ ᱠᱷᱟᱹᱛᱤᱨ ᱛᱮ ᱥᱟᱱᱛᱟᱲᱤ ᱢᱤᱰᱤᱭᱟᱢ ᱨᱮᱱᱟᱜ ᱥᱤᱠᱷᱱᱟᱹᱛ ᱡᱟᱦᱟᱸ ᱚᱞᱪᱤᱠᱤ ᱛᱮ ᱦᱩᱭᱩᱜ ᱠᱟᱱᱟ, ᱚᱱᱟ ᱴᱤᱪᱟᱨ ᱨᱤᱠᱨᱩᱴᱢᱮᱱᱴ, ᱴᱮᱠᱥᱴ ᱵᱩᱠ ᱛᱮᱭᱟᱨ, ᱥᱤᱞᱮᱵᱟᱥ ᱛᱮᱭᱟᱨ, ᱦᱚᱸ ᱱᱚᱝᱠᱟᱱ ᱟᱭᱢᱟ ᱜᱚᱴᱟᱝ ᱮᱴᱠᱮᱴᱚᱬᱮ ᱦᱩᱭᱩᱜ ᱠᱟᱱᱟ᱾ ᱚᱠᱚᱭ ᱦᱚᱸ ᱱᱚᱣᱟ ᱵᱟᱠᱚ ᱢᱚᱱᱤᱴᱟᱨᱤᱝ ᱮᱫᱟ ᱜᱚᱵᱷᱢᱮᱱᱴ ᱯᱟᱦᱴᱟ ᱠᱷᱚᱱ᱾ ᱱᱚᱣᱟ ᱡᱟᱛᱮ ᱠᱚ ᱢᱮᱫ ᱞᱩᱛᱩᱨᱟᱜ ᱢᱟ, ᱱᱚᱣᱟ ᱟᱵᱚ ᱵᱚᱱ ᱞᱟᱹᱭ ᱠᱟᱫᱟ᱾ ᱟᱨ ᱱᱚᱣᱟ ᱠᱟᱛᱷᱟ ᱵᱚᱱ ᱞᱟᱹᱭ ᱠᱟᱫᱟ, ᱯᱟᱨᱢᱟᱱᱮᱱᱴ ᱴᱤᱪᱟᱨ ᱡᱟᱛᱮ ᱠᱚ ᱮᱯᱚᱭᱮᱱᱴ ᱠᱚᱢᱟ ᱥᱟᱱᱛᱟᱲᱤ ᱢᱤᱰᱤᱭᱟᱢ ᱨᱮ, ᱯᱮᱨᱟ ᱴᱤᱪᱟᱨ ᱟᱛᱮ ᱫᱚ ᱵᱟᱝ ᱜᱟᱱᱚᱜᱼᱟ᱾ ᱚᱱᱟ ᱥᱤᱠᱠᱷᱟ ᱨᱮᱱᱟᱜ ᱢᱟᱱ ᱛᱮᱫ ᱱᱚᱥᱴᱚᱜ ᱠᱟᱱᱟ᱾ ᱟᱨ ᱱᱚᱰᱮ ᱱᱚᱣᱟ ᱦᱚᱸ ᱞᱟᱹᱭ ᱦᱩᱭ ᱠᱟᱱᱟ, ᱥᱟᱱᱛᱟᱲᱤ ᱢᱤᱰᱤᱭᱟᱢ ᱨᱮ ᱥᱟᱱᱛᱟᱲᱤ ᱵᱟᱝ ᱵᱟᱲᱟᱭ ᱴᱤᱪᱟᱨ ᱠᱚᱠᱚ ᱮᱢ ᱟᱠᱟᱫ ᱠᱚᱣᱟ, ᱚᱞᱪᱤᱠᱤ ᱵᱟᱝ ᱵᱟᱲᱟᱭ ᱴᱤᱪᱟᱨ ᱠᱚ ᱮᱢ ᱟᱠᱟᱫ ᱠᱚᱣᱟ ᱮᱴᱟᱜ ᱡᱟᱹᱛ ᱨᱮᱱ, ᱡᱟᱦᱟᱸᱭ ᱥᱟᱱᱛᱟᱲᱤ ᱜᱮ ᱵᱟᱠᱚ ᱵᱟᱲᱟᱭᱟ, ᱱᱚᱣᱟ ᱦᱚᱸ ᱢᱮᱫ ᱞᱩᱛᱩᱨᱟᱜ ᱢᱟᱭ᱾ ᱟᱨ ᱚᱱᱟ ᱥᱟᱶ ᱥᱟᱶ ᱛᱮᱵᱚᱱ ᱞᱟᱹᱭ ᱠᱟᱫᱟ, ᱥᱟᱱᱛᱟᱲᱟᱜ ᱫᱷᱚᱨᱚᱢ ᱥᱟᱹᱨᱤ ᱫᱷᱚᱨᱚᱢ, ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱚᱱᱟ ᱯᱟᱥ ᱟᱠᱟᱱᱟ 17 ᱯᱷᱮᱵᱽᱨᱩᱣᱟᱨᱤ 2023, ᱚᱱᱟ ᱠᱮᱱᱫᱨᱚ ᱥᱚᱨᱠᱟᱨ ᱡᱟᱛᱮ ᱠᱳᱰ ᱮ ᱮᱢ ᱢᱟ᱾ ᱚᱱᱟ ᱥᱟᱶ ᱥᱟᱶᱛᱮ ᱱᱚᱣᱟ ᱦᱚᱸᱵᱚᱱ ᱞᱟᱹᱭ ᱠᱟᱫᱟ, ᱚᱞ ᱠᱟᱛᱮ ᱦᱚᱸ ᱡᱟᱦᱟᱸ ᱮᱢ ᱟᱠᱟᱱᱟ, ᱡᱮ ᱥᱟᱱᱛᱟᱲᱟᱜ ᱡᱷᱚᱛᱚ ᱡᱟᱦᱮᱨ ᱜᱮ ᱡᱟᱛᱮ ᱵᱟᱣᱩᱱᱰᱟᱨᱤ ᱦᱩᱭᱩᱜ ᱢᱟ, ᱡᱟᱦᱮᱨ ᱨᱮᱱᱟᱜ ᱯᱟᱴᱴᱟ ᱠᱚ ᱧᱟᱢ ᱢᱟ, ᱟᱨ ᱢᱟᱲ ᱜᱷᱟᱹᱴᱤ ᱦᱚᱸ ᱡᱮ ᱯᱟᱴᱴᱟ ᱦᱩᱭᱩᱜ ᱢᱟ, ᱟᱨ ᱡᱟᱝ ᱵᱟᱦᱟ ᱵᱳᱦᱮᱞ ᱜᱷᱟᱴ, ᱚᱱᱟ ᱠᱚᱦᱚᱸ ᱡᱟᱛᱮ ᱰᱮᱵᱷᱞᱚᱯ ᱦᱩᱭᱩᱜ ᱢᱟ᱾ ᱥᱟᱱᱛᱟᱲ ᱠᱚᱣᱟᱜ ᱦᱚᱸᱜᱼᱚ ᱱᱚᱣᱟ ᱡᱟᱦᱟᱸ ᱢᱤᱫᱴᱟᱝ ᱨᱤᱪᱩᱣᱟᱞ ᱨᱮᱱᱟᱜ ᱵᱮᱯᱟᱨ ᱦᱤᱡᱩᱜ ᱠᱟᱱᱟ, ᱱᱚᱣᱟ ᱥᱮᱨᱣᱟ, ᱦᱚᱸᱜᱼᱚ ᱱᱟ ᱠᱚ ᱡᱟᱛᱮ ᱴᱷᱤᱠ ᱴᱷᱟᱠ ᱦᱩᱭᱩᱜ ᱢᱟ, ᱱᱚᱣᱟ ᱠᱚᱢᱤᱥᱚᱱ ᱡᱟᱛᱮ ᱢᱮᱫ ᱞᱩᱛᱩᱨᱟᱜ ᱢᱟᱭ᱾ ᱚᱱᱟ ᱥᱟᱶ ᱥᱟᱶᱛᱮ ᱱᱚᱣᱟ ᱠᱟᱛᱷᱟ ᱟᱨᱦᱚᱸ ᱞᱟᱹᱭ ᱦᱩᱭ ᱠᱟᱱᱟ, ᱯᱷᱮᱠ ᱮᱥᱴᱤ ᱥᱟᱨᱴᱤᱯᱷᱤᱠᱮᱴ ᱨᱮᱱᱟᱜ ᱠᱟᱛᱷᱟ, ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱩᱱᱠᱩ ᱟᱹᱫᱤᱵᱟᱹᱥᱤ ᱪᱤᱱᱛᱮ ᱥᱟᱨᱴᱤᱯᱷᱤᱠᱮᱴ ᱠᱚ ᱦᱟᱛᱟᱣ ᱛᱮ ᱪᱟᱹᱠᱨᱤ ᱨᱮᱠᱚ ᱨᱮᱡᱮᱫ ᱵᱚᱱᱟ, ᱚᱞᱚᱜ ᱯᱟᱲᱦᱟᱣ ᱨᱮᱱᱟᱜ ᱫᱟᱣ ᱠᱚ ᱨᱮᱡᱮᱫ ᱵᱚᱱᱟ, ᱱᱚᱣᱟ ᱦᱚᱸ ᱥᱚᱨᱠᱟᱨ ᱡᱟᱛᱮ ᱢᱮᱫ ᱞᱩᱛᱩᱨᱟᱜ ᱢᱟᱭ, ᱱᱚᱣᱟ ᱟᱠᱚ ᱠᱤᱱ ᱱᱟᱞᱤᱥ ᱢᱟ ᱡᱮᱢᱚᱱ᱾ ᱚᱱᱟ ᱥᱟᱶ ᱥᱟᱶᱛᱮ ᱱᱚᱣᱟ ᱦᱚᱸ ᱞᱟᱹᱭ ᱠᱟᱱᱟ, ᱞᱳᱠᱩᱨ ᱠᱚᱢᱤᱴᱤᱭᱟᱜ ᱡᱟᱦᱟᱸ ᱡᱟᱦᱟᱸ ᱠᱨᱟᱭᱴᱮᱨᱤᱭᱟ ᱢᱮᱱᱟᱜᱼᱟ, ᱢᱤᱫᱴᱟᱝ ᱡᱟᱹᱛ ᱮᱥᱴᱤ ᱞᱮᱠᱟᱛᱮ ᱩᱱ ᱨᱮᱜᱮ ᱪᱷᱟᱹᱴᱭᱟᱹᱨᱚᱜᱼᱟᱭ, ᱡᱟᱦᱟᱸᱭ ᱞᱳᱠᱩᱨ ᱠᱚᱢᱤᱴᱤᱭᱟᱜ ᱢᱚᱬᱮ ᱜᱚᱴᱟᱝ ᱚᱱᱟ ᱠᱨᱟᱭᱴᱮᱨᱤᱭᱟ ᱯᱷᱩᱞᱯᱷᱤᱞᱟ᱾ ᱠᱟᱡᱮ ᱚ-ᱟᱹᱫᱤᱵᱟᱹᱥᱤ ᱠᱚ ᱱᱚᱰᱮ ᱟᱞᱚ ᱠᱚ ᱵᱚᱞᱚ ᱫᱟᱲᱮᱭᱟᱜ ᱢᱟ, ᱦᱚᱸᱜᱼᱚ ᱱᱚᱝᱠᱟᱱᱟᱜ ᱠᱟᱛᱷᱟ ᱠᱚ ᱚᱸᱰᱮ ᱞᱟᱹᱭ ᱦᱩᱭ ᱠᱟᱱᱟ᱾ ᱟᱨ ᱟᱵᱚ ᱫᱚ ᱟᱨᱦᱚᱸ ᱟᱭᱢᱟ ᱜᱚᱴᱟᱝ ᱤᱥᱩ ᱠᱚᱫᱚ ᱚᱞ ᱠᱟᱛᱮ ᱫᱚ ᱮᱢ ᱦᱩᱭ ᱠᱟᱱᱟ᱾ ᱟᱫᱚ ᱫᱤᱥᱚᱢ ᱦᱚᱲ ᱴᱷᱮᱱ ᱫᱚ ᱱᱚᱣᱟ ᱜᱮ ᱤᱧ ᱫᱚ ᱢᱤᱫᱴᱟᱝ ᱥᱟᱸᱫᱮᱥ ᱫᱚᱧ ᱮᱢᱟ ᱡᱮ ᱱᱮᱜᱼᱮ ᱯᱳᱭᱞᱳ National Commission for Scheduled Tribe ᱟᱠᱚᱣᱟᱜ ᱞᱩᱛᱩᱨ ᱛᱮ ᱟᱵᱚᱣᱟᱜ ᱨᱮᱸᱜᱮᱡ ᱨᱟᱵᱟᱝ ᱠᱚ ᱟᱸᱡᱚᱢ ᱤᱫᱤ ᱠᱮᱫᱟ, ᱮᱵᱚᱝ ᱯᱚᱪᱷᱤᱢ ᱵᱟᱝᱞᱟ ᱯᱚᱱᱚᱛ ᱥᱮᱢᱞᱮᱫ ᱯᱟᱦᱴᱟ ᱠᱷᱚᱱ ᱟᱵᱚ ᱯᱚᱱᱚᱛ ᱨᱮᱱ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱥᱟᱱᱟᱢ ᱞᱮᱠᱟᱱ ᱨᱮᱸᱜᱮᱡ ᱨᱟᱵᱟᱝ, ᱠᱷᱟᱴᱚ ᱢᱟᱪᱷᱟ ᱛᱮ ᱠᱟᱹᱡ ᱞᱟᱹᱭ ᱠᱟᱛᱮ ᱞᱮ ᱟᱸᱡᱚᱢ ᱦᱚᱪᱚ ᱟᱠᱟᱫ ᱠᱚᱣᱟ, ᱚᱞ ᱠᱟᱛᱮ ᱦᱚᱸᱞᱮ ᱮᱢ ᱟᱠᱟᱫᱟ᱾ ᱟᱨ ᱮᱴᱟᱜ ᱮᱴᱟᱜ ᱥᱚᱦᱮᱫ ᱠᱚᱦᱚᱸ ᱨᱚᱲ ᱫᱚᱠᱚ ᱨᱚᱲ ᱟᱠᱟᱫ ᱛᱟᱵᱚᱱᱟ᱾ ᱛᱚᱵᱮ ᱢᱤᱫᱴᱟᱝ ᱨᱟᱹᱥᱠᱟᱹ ᱵᱩᱡᱷᱟᱹᱣ ᱮᱱᱟ, ᱟᱵᱚ ᱥᱟᱱᱛᱟᱲᱟᱜ ᱫᱷᱚᱨᱚᱢ ᱤᱫᱤ ᱠᱟᱛᱮ ᱡᱷᱚᱛᱚ ᱦᱚᱲ ᱜᱮ ᱥᱟᱹᱨᱤ ᱫᱷᱚᱨᱚᱢ ᱯᱟᱦᱴᱟ ᱜᱮᱠᱚ ᱨᱚᱲ ᱠᱮᱫᱟ᱾ ᱦᱮᱸ, ᱢᱤᱫ ᱦᱚᱲ ᱟᱹᱫᱤᱵᱟᱹᱥᱤ ᱫᱷᱚᱨᱚᱢᱮ ᱢᱮᱱᱮᱫ ᱛᱟᱦᱮᱸᱫ, ᱢᱮᱱᱠᱷᱟᱱ ᱚᱱᱟ ᱯᱟᱥ ᱠᱷᱚᱱ ᱜᱮ ᱟᱨ ᱢᱤᱫ ᱦᱚᱲᱮ ᱞᱟᱹᱭ ᱠᱮᱫᱟ, ᱯᱚᱪᱷᱤᱢ ᱵᱟᱝᱞᱟ ᱯᱚᱱᱚᱛ ᱠᱷᱚᱱ ᱵᱤᱫᱷᱟᱱ ᱥᱚᱵᱷᱟ ᱨᱮ ᱡᱟᱦᱟᱸ ᱯᱟᱥ ᱟᱠᱟᱱᱟ ᱥᱟᱹᱨᱤ ᱫᱷᱚᱨᱚᱢ, ᱚᱱᱟᱜᱮ ᱟᱨ ᱥᱟᱱᱛᱟᱲ ᱠᱚ ᱧᱟᱢ ᱢᱟ, ᱟᱨ ᱦᱟᱱᱠᱩᱣᱟᱜ ᱫᱚ ᱥᱟᱨᱱᱟ ᱠᱚ ᱧᱟᱢ ᱢᱟ, ᱮᱴᱟᱜ ᱟᱹᱫᱤᱵᱟᱹᱥᱤ ᱠᱚ᱾ ᱱᱚᱜᱼᱚ ᱱᱟ ᱢᱤᱫᱴᱟᱝ ᱠᱟᱛᱷᱟ ᱫᱚ ᱦᱩᱭ ᱠᱟᱱᱟ᱾ ᱟᱨ ᱱᱚᱣᱟ ᱨᱮ ᱡᱷᱚᱛᱚ ᱜᱮ ᱮᱠᱢᱚᱛ, ᱩᱱᱟᱹᱜ ᱜᱟᱱ, ᱯᱨᱟᱭ ᱚᱸᱰᱮ ᱟᱞᱮ 21-22 ᱡᱚᱱ ᱥᱮᱴᱮᱨ ᱞᱮ ᱛᱟᱦᱮᱸ ᱠᱟᱱᱟ᱾ ᱡᱷᱚᱛᱚ ᱦᱚᱲ ᱜᱮ ᱱᱚᱣᱟ ᱠᱚ ᱞᱟᱹᱭ ᱠᱮᱫᱟ ᱡᱮ ᱥᱟᱱᱛᱟᱲᱤ ᱢᱤᱰᱤᱭᱟᱢ ᱥᱤᱠᱷᱱᱟᱹᱛ ᱨᱮᱫᱚ ᱟᱞᱟᱫᱟ ᱵᱳᱨᱰ ᱵᱟᱹᱱᱩᱜᱼᱟ, ᱱᱚᱣᱟ ᱦᱩᱭᱩᱜ ᱢᱟ᱾ ᱱᱚᱣᱟ ᱫᱚ ᱟᱵᱚ ᱥᱮᱢᱞᱮᱫ ᱡᱮᱢᱚᱱ ᱵᱚᱱ ᱞᱟᱹᱭ ᱠᱟᱫᱟ, ᱮᱴᱟᱜ ᱠᱚᱦᱚᱸ ᱱᱚᱣᱟ ᱠᱚ ᱞᱟᱹᱭ ᱟᱠᱟᱫ ᱛᱟᱵᱚᱱᱟ, ᱯᱟᱨᱢᱟᱱᱮᱱᱴ ᱴᱤᱪᱟᱨ ᱨᱮᱱᱟᱜ ᱠᱟᱛᱷᱟ ᱠᱚ ᱞᱟᱹᱭ ᱠᱟᱫᱟ᱾ ᱢᱟᱱᱮ ᱟᱵᱚ ᱡᱟᱦᱟᱸ ᱡᱟᱦᱟᱸ ᱵᱚᱱ ᱠᱷᱚᱡ ᱟᱠᱟᱫᱟ, ᱥᱟᱶᱛᱮ ᱡᱟᱦᱟᱸᱭ ᱴᱤᱪᱟᱨ ᱠᱚᱣᱟᱜ ᱚᱱᱮ ᱠᱳᱨᱴ ᱠᱮᱥ ᱠᱟᱛᱮ 26,000 ᱠᱚᱣᱟᱜ ᱪᱟᱹᱠᱨᱤ ᱪᱟᱵᱟᱭᱮᱱᱟ, ᱩᱱᱠᱩᱣᱟᱜ ᱵᱮᱯᱟᱨ ᱛᱮᱦᱚᱸ ᱞᱟᱹᱭ ᱦᱩᱭ ᱠᱟᱱᱟ, ᱠᱚᱢᱤᱥᱚᱱ ᱱᱚᱣᱟ ᱵᱷᱩᱢᱤᱠᱟ ᱢᱮᱱᱟᱜ ᱛᱟᱭᱟ᱾ ᱟᱞᱮ ᱟᱹᱫᱤᱵᱟᱹᱥᱤ ᱜᱤᱫᱽᱨᱟᱹ ᱫᱚ ᱠᱳᱱᱳ ᱫᱩᱨᱱᱤᱛᱤ ᱨᱮ ᱡᱚᱲᱤᱛᱚ ᱵᱟᱠᱚ ᱛᱟᱦᱮᱸ ᱠᱟᱱᱟ, ᱢᱮᱱᱠᱷᱟᱱ ᱩᱱᱠᱩᱣᱟᱜ ᱦᱚᱸ ᱪᱟᱹᱠᱨᱤ ᱪᱟᱞᱟᱣ ᱟᱠᱟᱱᱟ᱾ ᱛᱚ ᱦᱚᱸᱜᱼᱚ ᱱᱚᱣᱟ ᱡᱟᱛᱮ ᱢᱮᱫ ᱞᱩᱛᱩᱨᱟᱜ ᱢᱟ, ᱞᱟᱹᱭ ᱴᱷᱤᱠ ᱟᱪᱷᱮ, ᱚᱱᱟ ᱠᱚᱫᱚ ᱚᱞ ᱠᱟᱛᱮ ᱦᱚᱸ ᱮᱢ ᱯᱮ, ᱰᱤᱴᱮᱞᱥ ᱫᱚ ᱚᱱᱟ ᱛᱚ ᱵᱟᱝᱞᱮ ᱜᱟᱞᱢᱟᱨᱟᱣᱟ᱾ ᱦᱮᱸ, ᱟᱫᱚ ᱦᱚᱸᱜᱼᱚ ᱱᱚᱝᱠᱟᱱ ᱵᱮᱯᱟᱨ ᱠᱚ ᱛᱮᱦᱮᱧ ᱦᱩᱭᱱᱟ, ᱡᱟᱦᱟᱸ ᱫᱚ ᱠᱷᱩᱵ ᱵᱷᱟᱜᱮ ᱜᱮ, ᱡᱮ National Commission for Scheduled Tribe ᱡᱟᱦᱟᱸ ᱢᱤᱫᱴᱟᱝ ᱥᱟᱝᱵᱤᱫᱷᱟᱱᱤᱠ ᱵᱚᱰᱤ ᱠᱟᱱᱟ, ᱩᱱᱠᱩ ᱛᱮᱦᱮᱧ ᱟᱠᱚᱣᱟᱜ ᱞᱩᱛᱩᱨ ᱛᱮᱠᱚ ᱟᱸᱡᱚᱢ ᱠᱮᱫᱟ, ᱡᱟᱦᱟᱸ ᱫᱚ ᱥᱚᱨᱟᱥᱚᱨᱤ ᱟᱵᱚ ᱨᱟᱥᱴᱨᱚᱯᱚᱛᱤ ᱢᱮᱰᱟᱢᱟᱜ ᱞᱩᱛᱩᱨ ᱨᱮ ᱪᱟᱞᱟᱜᱼᱟ ᱮᱵᱚᱝ ᱚᱱᱠᱟ ᱞᱮᱠᱟ ᱨᱟᱥᱴᱨᱚᱯᱚᱛᱤ ᱱᱤᱨᱫᱮᱥᱮ ᱮᱢᱟ᱾ ᱱᱤᱭᱟᱹ ᱠᱚᱜᱮᱞᱮ ᱜᱟᱞᱢᱟᱨᱟᱣ ᱠᱮᱫᱟ᱾ ᱡᱚᱦᱟᱨ᱾